ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱤᱧ ᱫᱤᱥᱚᱢ ᱦᱚᱲ ᱥᱟᱢᱟᱝ ᱨᱮ ᱱᱚᱣᱟ ᱪᱮᱱᱮᱞ ᱢᱟᱫᱽᱫᱷᱚᱢ ᱛᱮ ᱵᱟᱦᱟ ᱯᱚᱨᱚᱵᱽ ᱟᱨ ᱦᱳᱞᱤ ᱯᱚᱨᱚᱵᱽ ᱵᱟᱠᱷᱨᱟ ᱢᱤᱫ ᱵᱟᱨ ᱠᱟᱛᱷᱟ ᱫᱚᱦᱚᱭᱤᱧ ᱧᱟᱢ ᱠᱟᱱᱟ᱾ ᱟᱵᱚ ᱥᱟᱱᱛᱷᱟᱞ ᱥᱟᱶᱛᱟ ᱨᱮ ᱵᱟᱦᱟ ᱯᱚᱨᱚᱵᱽ ᱫᱚ ᱯᱨᱚᱠᱨᱤᱛᱤ ᱥᱟᱞᱟᱜ ᱡᱚᱲᱟᱣ ᱟᱱᱟᱜ ᱯᱚᱨᱚᱵᱽ ᱠᱟᱱᱟ᱾ ᱵᱟᱦᱟ ᱯᱚᱨᱚᱵᱽ ᱨᱮ ᱟᱵᱚ ᱪᱮᱫ ᱞᱮᱠᱟ ᱥᱚᱦᱨᱟᱭ ᱯᱚᱨᱚᱵᱽ ᱨᱮᱵᱚᱱ ᱮᱱᱮᱡ ᱥᱮᱨᱮᱧ ᱠᱟᱱᱟ, ᱚᱱᱠᱟ ᱜᱮ ᱵᱟᱦᱟ ᱯᱚᱨᱚᱵᱽ ᱨᱮᱦᱚᱸ ᱵᱚᱱ ᱨᱟᱹᱥᱠᱟᱹ ᱨᱚᱢᱚᱡᱽ ᱮᱫᱟ᱾ ᱵᱟᱦᱟ ᱯᱚᱨᱚᱵᱽ ᱨᱮ ᱡᱟᱦᱮᱨ ᱜᱟᱲ ᱨᱮ ᱵᱚᱸᱜᱟ ᱠᱟᱛᱮ ᱱᱟᱭᱠᱮ ᱠᱷᱚᱱ ᱥᱟᱨᱡᱚᱢ ᱵᱟᱦᱟ ᱵᱚᱱ ᱟᱛᱟᱝ ᱮᱫᱟ ᱟᱨ ᱵᱚᱱ ᱵᱟᱦᱟᱭᱮᱫᱟ᱾ ᱟᱨ ᱨᱟᱹᱥᱠᱟᱹ ᱨᱚᱢᱚᱡᱽ ᱫᱟᱵᱚᱱ, ᱮᱱᱮᱡ ᱠᱟᱱᱟ ᱵᱚᱱ, ᱥᱮᱨᱮᱧ ᱫᱟᱵᱚᱱ᱾ ᱟᱵᱚᱣᱟᱜ ᱥᱟᱶᱛᱟ, ᱨᱤᱞᱟᱹᱢᱟᱞᱟ ᱥᱟᱶᱛᱟ ᱨᱮ ᱮᱱᱮᱡ ᱥᱮᱨᱮᱧ ᱟᱹᱰᱤ ᱢᱟᱨᱟᱝ ᱢᱚᱦᱚᱛᱛᱚ ᱫᱚᱦᱚᱭᱮᱫᱟ᱾ ᱮᱱᱛᱮ ᱟᱵᱚ ᱟᱹᱫᱤᱵᱟᱹᱥᱤ ᱥᱟᱱᱛᱟᱞ ᱦᱚᱲ ᱫᱚ ᱥᱟᱱᱛᱤ ᱯᱨᱤᱭᱚ ᱦᱚᱲ ᱠᱟᱱᱟ ᱵᱚᱱ᱾ ᱟᱵᱚ ᱫᱚ ᱠᱤᱥᱤ ᱥᱟᱞᱟᱜ ᱦᱤᱥᱠᱟᱹ ᱦᱟᱹᱞᱩᱝ ᱵᱟᱹᱱᱩᱜᱼᱟ᱾ ᱡᱮ ᱜᱮᱵᱚᱱ ᱯᱟᱸᱡᱟ ᱟᱹᱜᱩ ᱟᱠᱟᱫ ᱯᱤᱞᱪᱩ ᱦᱟᱲᱟᱢ ᱯᱤᱞᱪᱩ ᱵᱩᱲᱦᱤ ᱡᱩᱜᱽ ᱠᱷᱚᱱ, ᱚᱱᱟ ᱵᱚᱱ ᱵᱟᱧᱪᱟᱣ ᱟᱹᱜᱩ ᱟᱠᱟᱫᱼᱟ ᱟᱨ ᱱᱤᱛ ᱦᱟᱹᱵᱤᱡ ᱵᱟᱧᱪᱟᱣ ᱨᱮᱜᱮ ᱢᱮᱱᱟᱜ ᱵᱚᱱᱟ᱾ ᱢᱮᱱᱠᱷᱟᱱ ᱱᱤᱛᱚᱜ ᱧᱮᱞᱚᱜ ᱠᱟᱱᱟ ᱱᱟᱣᱟ ᱡᱩᱜᱽ ᱨᱮ ᱱᱟᱣᱟ ᱡᱩᱣᱟᱹᱱ ᱠᱚᱲᱟ ᱠᱩᱲᱤ ᱟᱯᱱᱟᱨᱟᱜ ᱟᱹᱨᱤᱪᱟᱹᱞᱤ ᱵᱟᱹᱜᱤ ᱠᱟᱛᱮ ᱮᱴᱟᱜ ᱥᱚᱢᱟᱡᱽ ᱨᱮᱭᱟᱜ ᱟᱹᱨᱤᱪᱟᱹᱞᱤ ᱠᱚ ᱟᱯᱱᱟᱣ ᱮᱫᱟ᱾ ᱤᱧᱟᱹᱝ ᱢᱮᱱ ᱨᱮᱭᱟᱜ ᱢᱚᱛᱞᱚᱵ ᱫᱚ ᱠᱟᱱᱟ, ᱦᱳᱞᱤ ᱡᱟᱦᱟᱸ ᱫᱚ ᱦᱤᱱᱫᱩ ᱠᱚᱣᱟᱜ ᱯᱚᱨᱚᱵᱽ ᱠᱟᱱᱟ, ᱱᱚᱣᱟ ᱦᱤᱱᱫᱩ ᱠᱚᱣᱟᱜ ᱯᱚᱨᱚᱵᱽ ᱨᱮᱭᱟᱜ ᱠᱟᱞᱪᱟᱨ ᱵᱟᱹᱭ ᱵᱟᱹᱭᱛᱮ ᱟᱵᱚ ᱥᱟᱶᱛᱟ ᱨᱮᱦᱚᱸ ᱥᱚᱲᱚ ᱵᱚᱞᱚᱜ ᱠᱟᱱᱟ᱾ ᱵᱟᱦᱟ ᱯᱚᱨᱚᱵᱽ ᱨᱮᱦᱚᱸ ᱟᱵᱚᱨᱮᱱ ᱡᱩᱣᱟᱹᱱ ᱠᱚᱲᱟ ᱠᱩᱲᱤ ᱡᱟᱦᱟᱸ ᱠᱚᱨᱮ ᱨᱟᱝ ᱛᱮᱠᱚ ᱠᱷᱮᱞ ᱠᱟᱱᱟ, ᱟᱨ ᱱᱚᱣᱟ ᱫᱚ ᱟᱵᱚ ᱥᱟᱶᱛᱟ ᱞᱟᱹᱜᱤᱫ ᱟᱹᱰᱤ ᱢᱟᱨᱟᱝ ᱪᱮᱞᱮᱧᱡᱽ ᱠᱟᱱᱟ᱾ ᱮᱱᱛᱮ ᱵᱟᱦᱟ ᱯᱚᱨᱚᱵᱽ ᱨᱮᱫᱚ ᱨᱟᱝ ᱨᱮᱭᱟᱜ ᱯᱨᱚᱭᱳᱜᱽ ᱫᱚ ᱵᱟᱝ ᱠᱟᱱᱟ ᱟᱵᱚᱣᱟᱜ ᱥᱟᱶᱛᱟ ᱨᱮᱫᱚ᱾ ᱢᱮᱱᱠᱷᱟᱱ ᱧᱮᱞᱚᱜ ᱠᱟᱱᱟ, ᱵᱟᱹᱭ ᱵᱟᱹᱭᱛᱮ ᱟᱵᱚ ᱥᱟᱶᱛᱟ ᱨᱮᱦᱚᱸ ᱨᱟᱝ ᱟᱵᱤᱨ ᱛᱮᱠᱚ ᱠᱷᱮᱞᱳᱰ ᱠᱟᱱᱟ᱾ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱪᱮᱞᱮᱧᱡᱽ ᱠᱟᱱᱟ᱾ ᱤᱧ ᱫᱚ ᱦᱳᱞᱤ ᱨᱮᱭᱟᱜ ᱫᱚ ᱵᱟᱹᱧ ᱵᱤᱨᱳᱫᱷ ᱫᱟ᱾ ᱦᱳᱞᱤ ᱦᱤᱱᱫᱩ ᱠᱚᱣᱟᱜ ᱯᱚᱨᱚᱵᱽ ᱠᱟᱱᱟ, ᱟᱠᱚᱣᱟᱜ ᱠᱟᱞᱪᱟᱨ ᱞᱮᱠᱟᱛᱮ ᱟᱠᱚ ᱠᱚ ᱢᱟᱱᱟᱣ ᱮᱫᱟ᱾ ᱢᱮᱱᱠᱷᱟᱱ ᱟᱵᱚ ᱥᱟᱶᱛᱟ ᱨᱮᱱ ᱡᱩᱣᱟᱹᱱ ᱠᱚᱲᱟ ᱠᱩᱲᱤ ᱜᱤᱫᱽᱨᱟᱹ ᱱᱚᱣᱟ ᱡᱮ ᱦᱤᱱᱫᱩ ᱠᱟᱞᱪᱟᱨ ᱠᱚ ᱟᱯᱱᱟᱣ ᱮᱫᱟ, ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱪᱮᱞᱮᱧᱡᱽ ᱠᱟᱱᱟ᱾ ᱛᱚ ᱨᱟᱝ ᱟᱵᱤᱨ ᱫᱚ ᱟᱵᱚ ᱥᱟᱶᱛᱟ ᱨᱮ ᱵᱟᱹᱱᱩᱜᱼᱟ, ᱟᱨ ᱦᱤᱱᱫᱩ ᱥᱟᱶᱛᱟ ᱨᱮᱫᱚ ᱨᱟᱝ ᱟᱵᱤᱨ ᱨᱮᱭᱟᱜ ᱯᱨᱚᱪᱚᱞᱚᱱ ᱢᱮᱱᱟᱜ ᱜᱮᱭᱟ᱾ ᱟᱫᱚ ᱫᱤᱥᱚᱢ ᱦᱚᱲ ᱴᱷᱮᱱ ᱱᱤᱭᱟᱹᱜᱮ ᱵᱚᱭᱦᱟ ᱠᱚ ᱫᱚᱦᱚᱭᱮᱫᱟ ᱡᱮ ᱟᱵᱚᱣᱟᱜ ᱥᱟᱶᱛᱟ ᱨᱮ ᱵᱟᱹᱭ ᱵᱟᱹᱭᱛᱮ ᱡᱮ ᱮᱴᱟᱜ ᱥᱚᱢᱟᱡᱽ ᱨᱮᱭᱟᱜ ᱠᱟᱞᱪᱟᱨ ᱵᱚᱞᱚᱜ ᱠᱟᱱ, ᱚᱱᱟ ᱚᱠᱟ ᱞᱮᱠᱟ ᱛᱮᱵᱚᱱ ᱴᱮᱠᱟᱣ ᱫᱟᱨᱟᱢᱟ᱾ ᱮᱱᱛᱮ ᱟᱵᱚᱣᱟᱜ ᱥᱟᱶᱛᱟ ᱨᱮᱫᱚ ᱨᱟᱝ ᱥᱮ ᱵᱟᱦᱟ ᱯᱚᱨᱚᱵᱽ ᱨᱮᱫᱚ ᱨᱟᱝ ᱛᱮ ᱠᱷᱮᱞ ᱫᱚ ᱵᱟᱹᱱᱩᱜᱼᱟ, ᱟᱵᱚ ᱫᱚ ᱥᱟᱯᱷᱟ ᱫᱟᱜ ᱛᱮᱵᱚᱱ ᱠᱷᱮᱞᱟ᱾ ᱚᱱᱟ ᱦᱚᱸ ᱡᱟᱦᱟᱸᱭ ᱞᱟᱸᱫᱟ ᱥᱟᱹᱜᱟᱹᱭ ᱦᱚᱲ ᱠᱟᱱᱟᱭ, ᱩᱱᱠᱩ ᱵᱤᱪ ᱨᱮᱜᱮ ᱟᱵᱚ ᱫᱟᱜ ᱛᱮᱵᱚᱱ ᱠᱷᱮᱞ ᱠᱟᱱᱟ᱾ ᱡᱟᱦᱟᱸᱭ ᱵᱮᱥᱟᱹᱜᱟᱹᱭ ᱦᱚᱲ ᱢᱮᱱᱟᱭ ᱠᱷᱟᱱ, ᱩᱱᱤ ᱫᱚ ᱫᱟᱜ ᱦᱚᱸ ᱵᱟᱢ ᱫᱩᱞ ᱫᱟᱲᱮᱭᱟᱭᱟ᱾ ᱞᱟᱸᱫᱟ ᱥᱟᱹᱜᱟᱹᱭ ᱦᱚᱲ ᱵᱤᱪ ᱨᱮᱜᱮ ᱟᱵᱚ ᱱᱚᱣᱟ ᱵᱟᱦᱟ ᱯᱚᱨᱚᱵᱽ ᱨᱮ ᱫᱟᱜ ᱛᱮᱵᱚᱱ ᱠᱷᱮᱞ ᱠᱟᱱᱟ᱾ ᱟᱨ ᱥᱟᱯᱷᱟ ᱫᱟᱜ ᱛᱮ, ᱨᱮᱭᱟᱲ ᱫᱟᱜ ᱛᱮ, ᱚᱱᱟ ᱦᱚᱸ ᱵᱚᱰᱮ ᱫᱟᱜ ᱫᱚ ᱵᱟᱝ, ᱢᱮᱱᱠᱷᱟᱱ ᱦᱳᱞᱤ ᱨᱮᱫᱚ ᱨᱟᱝ ᱛᱮᱠᱚ ᱠᱷᱮᱞᱟ᱾ ᱚᱱᱟ ᱨᱮᱦᱚᱸ ᱱᱟᱛᱟ ᱨᱤᱥᱛᱟ ᱨᱮᱭᱟᱜ ᱠᱳᱭ ᱵᱷᱮᱫᱽ ᱵᱷᱟᱣ ᱵᱟᱠᱚ ᱫᱚᱦᱚᱭᱟ᱾ ᱡᱟᱦᱟᱸᱭ ᱜᱮ ᱨᱟᱝ ᱮ ᱫᱩᱞ ᱫᱟᱲᱮᱭᱟᱭᱟ ᱥᱮ ᱟᱨᱮᱡ ᱫᱟᱲᱮᱭᱟᱭᱟ, ᱥᱮ ᱨᱟᱝ ᱟᱵᱤᱨᱮ ᱜᱚᱴᱟ ᱵᱚᱦᱚᱜ ᱠᱚᱨᱮ ᱜᱷᱟᱥᱟᱣ ᱫᱟᱲᱮᱭᱟᱭᱟ᱾ ᱵᱚᱞᱮ, ᱢᱚᱛᱞᱚᱵ, ᱨᱚᱲ ᱨᱮᱭᱟᱜ ᱢᱚᱛᱞᱚᱵ, ᱠᱟᱦᱱᱮ ᱠᱟ ᱢᱚᱛᱞᱚᱵ ᱫᱚ ᱨᱟᱝ ᱟᱵᱤᱨ ᱛᱮ ᱠᱷᱮᱞ ᱨᱮᱭᱟᱜ ᱩᱱᱠᱩᱣᱟᱜ ᱯᱨᱚᱛᱷᱟ ᱢᱮᱱᱟᱜᱼᱟ᱾ ᱟᱨ ᱞᱟᱹᱴᱩ ᱠᱟᱹᱴᱤᱡ ᱥᱮ ᱨᱤᱞᱮᱥᱚᱱ ᱨᱮ ᱠᱳᱭ ᱩᱱᱠᱩᱣᱟᱜ ᱵᱷᱮᱫᱽ ᱵᱷᱟᱣ ᱫᱚ ᱵᱟᱹᱱᱩᱜᱼᱟ᱾ ᱠᱳᱭ ᱵᱷᱤ ᱦᱚᱲᱮ ᱩᱱᱤ ᱨᱟᱝ ᱮ ᱞᱟᱜᱟᱣ ᱫᱟᱲᱮᱭᱟᱭᱟ᱾ ᱢᱮᱱᱠᱷᱟᱱ ᱟᱵᱚ ᱥᱟᱶᱛᱟ ᱨᱮᱫᱚ ᱚᱱᱟ ᱫᱚ ᱵᱟᱹᱱᱩᱜᱼᱟ᱾ ᱡᱟᱦᱟᱸᱭ ᱞᱟᱸᱫᱟ ᱥᱟᱹᱜᱟᱹᱭ ᱦᱚᱲ ᱠᱟᱱᱟᱭ, ᱩᱱᱤᱜᱮ ᱫᱟᱜ ᱮ ᱫᱩᱞ ᱫᱟᱲᱮᱭᱟᱭᱟ, ᱫᱟᱜ ᱛᱮ ᱠᱷᱮᱞ ᱫᱟᱲᱮᱭᱟᱜᱼᱟ, ᱫᱟᱜ ᱛᱮᱠᱚ ᱠᱷᱮᱞᱟ᱾ ᱟᱫᱚ ᱛᱤᱱᱟᱹᱜ ᱟᱵᱚᱣᱟᱜ ᱨᱤᱞᱟᱹᱢᱟᱞᱟ ᱥᱟᱯᱷᱟ ᱥᱚᱢᱟᱡᱽ ᱠᱟᱱ ᱛᱟᱵᱚᱱᱟ ᱥᱟᱱᱛᱟᱞ ᱥᱚᱢᱟᱡᱽ᱾ ᱟᱨ ᱱᱚᱣᱟ ᱥᱟᱱᱛᱟᱞ ᱥᱚᱢᱟᱡᱽ, ᱥᱟᱯᱷᱟ ᱥᱚᱢᱟᱡᱽ ᱨᱮ ᱡᱩᱫᱤ ᱮᱴᱟᱜ ᱫᱷᱚᱨᱚᱢ ᱣᱟᱞᱟ ᱠᱟᱞᱪᱟᱨ ᱟᱵᱚᱣᱟᱜ ᱥᱚᱢᱟᱡᱽ ᱨᱮ ᱥᱚᱲᱚ ᱵᱚᱞᱚᱜᱼᱟ, ᱛᱚ ᱟᱯᱱᱟᱨ ᱥᱚᱢᱟᱡᱽ ᱢᱤᱫ ᱫᱤᱱ ᱠᱚ ᱦᱤᱨᱠᱷᱟᱹᱣᱟᱜᱼᱟ, ᱟᱯᱱᱟᱨ ᱥᱚᱢᱟᱡᱽ ᱠᱚ ᱫᱮᱭᱟ ᱵᱟᱹᱜᱤᱭᱟ᱾ ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱪᱮᱞᱮᱧᱡᱽ ᱠᱟᱱ ᱜᱮᱭᱟ᱾ ᱟᱫᱚ ᱱᱚᱣᱟ ᱚᱠᱟ ᱞᱮᱠᱟ ᱛᱮᱵᱚᱱ ᱴᱮᱠᱟᱣ ᱫᱟᱨᱟᱢᱟ, ᱱᱚᱣᱟ ᱫᱚ ᱟᱵᱚ ᱥᱚᱢᱟᱡᱽ ᱨᱮᱱ ᱦᱚᱲ ᱦᱩᱫᱤᱥ ᱦᱩᱭᱩᱜ ᱛᱟᱵᱚᱱᱟ᱾ ᱱᱤᱛᱚᱜ ᱧᱮᱞᱮᱫ ᱠᱚᱣᱟ ᱥᱤᱠᱪᱷᱤᱛ ᱜᱤᱫᱽᱨᱟᱹ ᱦᱚᱸ ᱥᱮ ᱥᱤᱠᱪᱷᱤᱛ ᱠᱚᱲᱟ ᱠᱩᱲᱤ ᱦᱚᱸ ᱨᱟᱝ ᱟᱹᱵᱤᱨ ᱛᱮ ᱠᱚ ᱠᱷᱮᱞ ᱠᱟᱱᱟ ᱵᱟᱦᱟ ᱯᱚᱨᱚᱵᱽ ᱨᱮᱦᱚᱸ᱾ ᱱᱚᱣᱟ ᱫᱚ ᱟᱵᱚ ᱞᱟᱹᱜᱤᱫ ᱟᱹᱰᱤ ᱪᱮᱞᱮᱧᱡᱽ ᱠᱟᱱᱟ᱾ ᱟᱨ ᱩᱱᱤ ᱵᱟᱢ ᱢᱮᱱ ᱫᱟᱲᱮ, ᱡᱟᱦᱟᱱᱟᱜ ᱢᱮᱛᱟᱭ ᱠᱷᱟᱱ ᱩᱱᱤ ᱩᱞᱴᱟᱹ ᱟᱢᱮ ᱢᱮᱛᱟᱢᱟ, "ᱤᱧ ᱠᱷᱮᱞ ᱫᱟᱲᱮᱭᱟᱜᱼᱟ, ᱤᱧ ᱥᱚᱛᱚᱱᱛᱨᱚ ᱜᱮᱭᱟ, ᱟᱢ ᱢᱮᱱᱤᱡ ᱫᱚᱢ ᱚᱠᱚᱭ ᱠᱟᱱᱟ?" ᱵᱟᱢ ᱢᱮᱱ ᱫᱟᱲᱮᱭᱟᱭᱟ᱾ ᱟᱹᱰᱤ ᱢᱩᱥᱠᱤᱞ ᱥᱚᱢᱚᱥᱥᱟ ᱢᱮᱱᱟᱜᱼᱟ᱾ ᱟᱪᱪᱷᱟ, ᱟᱨ ᱢᱤᱫᱴᱮᱱ ᱟᱵᱚ ᱥᱟᱶᱛᱟ ᱨᱮ ᱟᱹᱰᱤ ᱢᱟᱨᱟᱝ ᱥᱟᱢᱟᱡᱤᱠ ᱯᱨᱚᱛᱤᱵᱚᱱᱫᱷ ᱦᱚᱸ ᱢᱮᱱᱟᱜᱼᱟ᱾ ᱡᱟᱦᱟᱸᱭ ᱡᱩᱫᱤ ᱰᱟᱺᱜᱩᱣᱟᱹ ᱠᱩᱲᱤ ᱡᱟᱦᱟᱸᱭ ᱠᱚᱲᱟ ᱡᱩᱫᱤ ᱩᱱᱤᱭᱟᱜ ᱵᱚᱦᱚᱜ ᱦᱚᱨᱟᱥᱤ ᱨᱮ ᱥᱤᱸᱫᱩᱨ ᱨᱮ ᱜᱷᱟᱥᱟᱣ ᱟᱫᱮ ᱭᱟᱭ ᱡᱚᱫ ᱟᱫᱮ ᱠᱷᱟᱱ, ᱩᱱᱤ ᱫᱚ ᱡᱤᱵᱚᱱ ᱵᱷᱳᱨᱮ ᱪᱷᱟᱹᱰᱣᱤᱜ ᱠᱟᱱᱟ᱾ ᱩᱱᱤ ᱫᱚ ᱵᱚᱸᱜᱟ ᱫᱟᱹᱣᱲᱟᱹ ᱨᱮ ᱫᱮᱡ ᱠᱟᱛᱮ ᱵᱟᱭ ᱵᱟᱯᱞᱟ ᱫᱟᱲᱮᱭᱟᱜᱼᱟ᱾ ᱢᱮᱱᱠᱷᱟᱱ ᱦᱤᱱᱫᱩ ᱥᱚᱢᱟᱡᱽ ᱨᱮᱫᱚ ᱪᱟᱦᱮ ᱰᱟᱺᱜᱩᱣᱟᱹ ᱠᱩᱲᱤ ᱛᱟᱦᱮᱱ, ᱪᱟᱦᱮ ᱪᱷᱟᱹᱰᱣᱤ ᱠᱩᱲᱤ ᱛᱟᱦᱮᱱ, ᱠᱳᱭ ᱵᱷᱤ ᱜᱚᱴᱟ ᱵᱚᱦᱚᱜ ᱟᱨᱟᱜ ᱨᱟᱝ ᱛᱮᱠᱚ ᱨᱚᱝᱚᱜᱼᱟ ᱥᱮᱠᱚ ᱜᱷᱟᱥᱟᱣ ᱡᱚᱱᱚᱜᱼᱟ᱾ ᱢᱮᱱᱠᱷᱟᱱ ᱟᱵᱚ ᱨᱮᱫᱚ ᱱᱚᱣᱟ ᱨᱮᱫᱚ ᱯᱨᱚᱛᱤᱵᱚᱱᱫᱷ ᱜᱮᱭᱟ ᱟᱨ ᱵᱟᱝ ᱞᱟᱜᱟᱣ ᱪᱟᱹᱦᱤ ᱨᱟᱝ ᱫᱚ᱾ ᱟᱫᱚ ᱱᱚᱣᱟ ᱜᱮ ᱤᱧ ᱵᱚᱞᱮ ᱢᱮᱱ ᱥᱟᱱᱟᱧ ᱠᱟᱱᱟ, ᱱᱚᱣᱟ ᱚᱠᱟ ᱞᱮᱠᱟ ᱛᱮᱵᱚᱱ ᱨᱚᱠᱟᱣᱟ, ᱟᱵᱚᱣᱟᱜ ᱨᱤᱞᱟᱹᱢᱟᱞᱟ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱵᱚᱱ ᱵᱟᱧᱪᱟᱣ ᱫᱚᱦᱚᱭᱟ ᱟᱨ ᱵᱚᱱ ᱵᱟᱧᱪᱟᱣ ᱜᱮᱭᱟ᱾ ᱱᱚᱣᱟ ᱟᱵᱚ ᱥᱟᱶᱛᱟ ᱥᱩᱥᱟᱹᱨᱤᱭᱟᱹ ᱡᱩᱣᱟᱹᱱ ᱠᱚᱲᱟ ᱠᱚ ᱱᱚᱣᱟ ᱵᱟᱠᱷᱨᱟ ᱵᱤᱥᱮᱥ ᱪᱤᱱᱛᱟᱹᱱ ᱡᱟᱹᱨᱩᱲ ᱠᱟᱱᱟ᱾ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱢᱟ ᱛᱚᱵᱮ ᱠᱷᱚᱱ ᱡᱚᱛᱚ ᱠᱚ ᱡᱚᱦᱟᱨ᱾ ᱦᱮᱸ, ᱟᱨ ᱱᱚᱣᱟ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱜᱮᱛᱟ ᱵᱚᱱ ᱠᱷᱟᱱ, ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱡᱚᱦᱟᱨ᱾